ᱚᱠᱟ ᱦᱤᱞᱳᱜ ᱱᱚᱣᱟ ᱫᱷᱟᱹᱨᱛᱤ ᱟᱵᱚ ᱵᱚᱱ ᱵᱟᱹᱜᱤᱭᱟ, ᱛᱚ ᱤᱥᱥᱚᱨ ᱵᱟᱵᱟ ᱫᱚ ᱟᱵᱚ ᱴᱷᱮᱡ ᱩᱱᱤᱭᱟᱜ ᱠᱟᱛᱷᱟ ᱠᱚ ᱛᱤᱦᱤᱧ ᱛᱤᱱᱟᱹᱜ ᱢᱮᱱᱟᱜᱼᱟ, ᱚᱱᱟᱜᱮ ᱚᱸᱰᱮᱭ ᱧᱮᱞᱟ᱾ ᱟᱢᱟᱜ ᱜᱩᱦᱟ ᱟᱸᱡᱚᱢ ᱠᱟᱛᱮ ᱮᱴᱟᱜ ᱵᱚᱭᱦᱟ ᱢᱤᱥᱨᱟ ᱦᱚᱸ ᱠᱚ ᱵᱤᱥᱣᱟᱹᱥᱚᱜ ᱟᱨ ᱩᱱᱠᱩ ᱦᱚᱸ ᱵᱟᱧᱪᱟᱣ ᱠᱚ ᱧᱟᱢ᱾ ᱚᱠᱚᱭ ᱫᱚ ᱟᱵᱚᱭ ᱡᱤᱣᱮᱫ ᱮ ᱫᱚᱦᱚ ᱟᱠᱟᱫ ᱵᱚᱱ ᱱᱚᱣᱟ ᱫᱷᱟᱹᱨᱛᱤ ᱨᱮ, ᱟᱵᱚᱣᱟᱜ ᱡᱟᱸᱜᱟ ᱫᱚ ᱵᱟᱭ ᱞᱮᱸᱡᱮᱫ ᱦᱚᱪᱚ ᱛᱟᱵᱚᱱ ᱠᱟᱱᱟ᱾ ᱟᱭᱟᱜ ᱠᱟᱛᱷᱟ ᱠᱚ ᱟᱸᱡᱚᱢ ᱠᱟᱛᱮᱢ ᱠᱚᱭ ᱡᱚᱝ ᱫᱟ, ᱟᱭᱟᱜ ᱠᱟᱛᱷᱟ ᱠᱚ ᱢᱤᱫ ᱮᱴᱟᱜ ᱠᱚ ᱟᱢᱮᱢ ᱞᱟᱹᱭ ᱟᱠᱚ ᱠᱟᱱᱟ, ᱟᱭᱟᱜ ᱠᱟᱛᱷᱟ ᱠᱚ ᱯᱟᱲᱦᱟᱣ ᱠᱟᱛᱮ ᱡᱚᱛᱚ ᱦᱚᱲ ᱯᱮ ᱚᱱᱟ ᱟᱯᱮ ᱯᱮ ᱵᱟᱰᱟᱭ ᱫᱟ, ᱟᱨ ᱟᱯᱮᱭᱟᱜ ᱜᱷᱟᱨᱚᱸᱡᱽ ᱨᱮ ᱡᱚᱛᱚ ᱦᱚᱲ ᱥᱚᱢᱟᱱ ᱥᱚᱢᱟᱱ ᱩᱱᱤᱭᱟᱜ ᱠᱟᱛᱷᱟ ᱠᱚᱯᱮ ᱟᱸᱡᱚᱢ ᱫᱟ, ᱚᱱᱠᱟ ᱯᱮ ᱛᱟᱲᱟᱢ ᱫᱟ᱾ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱠᱚᱭ ᱡᱚᱝ ᱴᱤᱢ ᱥᱮᱫ ᱠᱷᱚᱡ ᱡᱚᱛᱚ ᱠᱚ ᱡᱟᱭ ᱢᱟᱹᱥᱤ ᱠᱤ ᱡᱤᱥᱩ ᱢᱟᱨᱟᱝ᱾ ᱩᱱᱤᱭᱟᱜ ᱠᱟᱛᱷᱟ ᱠᱚ ᱟᱸᱡᱚᱢ ᱠᱟᱛᱮ ᱛᱮᱦᱮᱧ ᱫᱷᱟᱹᱵᱤᱡ ᱟᱵᱚ ᱢᱮᱱᱟᱜ ᱵᱚᱱᱟ᱾ ᱥᱮ ᱤᱥᱥᱚᱨᱟᱜ ᱠᱟᱛᱷᱟ ᱫᱚ ᱢᱤᱫᱴᱮᱡ ᱟᱵᱚ ᱵᱤᱥᱣᱟᱹᱥᱤ ᱠᱚ ᱞᱟᱹᱜᱤᱫ ᱫᱚ ᱚᱱᱠᱟᱱᱟᱜ ᱠᱟᱱᱟ, ᱡᱮ ᱠᱤ ᱟᱛᱢᱤᱠ ᱡᱚᱢᱟᱜ ᱠᱟᱱᱟ᱾ ᱟᱫᱚ ᱟᱛᱢᱤᱠ ᱡᱚᱢᱟᱜ ᱵᱟᱵᱚᱫ ᱨᱮᱫᱚ ᱩᱱᱤ ᱜᱮᱭ ᱵᱟᱰᱟᱭ ᱫᱟᱲᱮᱭᱟᱜᱼᱟ, ᱚᱠᱚᱭ ᱫᱚ ᱩᱱᱤᱭᱟᱜ ᱠᱟᱛᱷᱟ ᱢᱚᱡᱽ ᱛᱮᱭ ᱵᱩᱡᱷᱟᱹᱣ ᱠᱟᱜ, ᱢᱚᱡᱽ ᱛᱮᱭ ᱵᱟᱰᱟᱭ ᱠᱟᱜ, ᱚᱠᱚᱭ ᱫᱚ ᱫᱩᱠ ᱛᱟᱠᱞᱤᱯ ᱚᱠᱛᱮ ᱨᱮ ᱤᱥᱥᱚᱨᱮ ᱦᱚᱦᱚ ᱠᱟᱫᱮ ᱟᱨ ᱦᱟᱦᱟᱲᱟ ᱠᱟᱹᱢᱤ ᱩᱱᱤᱭ ᱧᱮᱞ ᱠᱟᱜ, ᱩᱱᱤ ᱜᱮ ᱟᱛᱢᱤᱠ ᱡᱚᱢᱟᱜ ᱵᱟᱵᱚᱫ ᱨᱮ ᱢᱚᱡᱽ ᱛᱮᱭ ᱵᱟᱰᱟᱭ ᱫᱟᱲᱮᱭᱟᱜᱼᱟ᱾ ᱟᱫᱚ ᱛᱮᱦᱮᱧ ᱟᱛᱢᱤᱠ ᱡᱚᱢᱟᱜ ᱩᱱᱟᱹᱜ ᱜᱮ ᱡᱟᱹᱨᱩᱲᱟᱜ ᱠᱟᱱᱟ, ᱪᱮᱫ ᱞᱮᱠᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱵᱚ ᱡᱤᱣᱮᱫ ᱢᱮᱱᱟᱜ ᱵᱚᱱᱟ, ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱵᱮᱞᱟ ᱵᱮᱞᱟ ᱯᱤᱪᱷᱟᱹ ᱚᱠᱟ ᱡᱚᱢ ᱟᱵᱚ ᱵᱚᱱ ᱡᱚᱢᱮᱫ ᱠᱟᱱ, ᱥᱮᱛᱟᱜ ᱵᱮᱞᱟ ᱵᱚᱱ ᱱᱟᱥᱛᱟᱭᱮᱫᱟ, ᱛᱤᱠᱤᱱ ᱵᱚᱱ ᱡᱚᱢ ᱮᱫᱟ, ᱟᱹᱭᱩᱵ ᱵᱚᱱ ᱡᱚᱢ ᱮᱫᱟ᱾ ᱡᱩᱫᱤ ᱵᱟᱵᱚᱱ ᱡᱚᱢᱮᱫ ᱠᱟᱱ ᱠᱷᱟᱡ ᱢᱤᱫ ᱵᱮᱞᱟ, ᱛᱚᱵᱮ ᱛᱷᱚᱲᱟ ᱜᱟᱱ ᱨᱮᱸᱜᱮᱡ ᱵᱚᱱ ᱢᱚᱦᱥᱩᱥ ᱫᱟᱲᱮᱭᱟᱜ ᱠᱟᱱᱟ᱾ ᱢᱤᱫ ᱫᱤᱱ ᱡᱩᱫᱤ ᱵᱟᱵᱚᱱ ᱡᱚᱢᱮᱫ ᱠᱟᱱ ᱠᱷᱟᱡ, ᱟᱹᱰᱤ ᱨᱮᱸᱜᱮᱡ ᱠᱟᱱᱟ᱾ ᱟᱨ ᱨᱮᱸᱜᱮᱡ ᱠᱟᱱ ᱠᱷᱟᱡ, ᱟᱵᱚᱣᱟᱜ ᱦᱚᱲᱢᱚ ᱫᱚ ᱞᱟᱲᱟᱜ ᱵᱟᱝ ᱥᱟᱱᱟ ᱠᱟᱱᱟ, ᱥᱮ ᱟᱢ ᱠᱟᱹᱢᱤ ᱵᱟᱝ ᱥᱟᱱᱟ ᱢᱮᱭᱟ᱾ ᱢᱟᱥᱮ ᱢᱤᱫ ᱫᱤᱱ ᱨᱮᱸᱜᱮᱡ ᱛᱮ ᱛᱟᱦᱮᱸ ᱞᱮᱜᱟᱜ ᱢᱮ, ᱟᱢᱟᱜ ᱦᱚᱲᱢᱚ ᱵᱟᱭ ᱠᱟᱹᱢᱤᱭᱟ᱾ ᱚᱱᱟ ᱥᱯᱤᱰ, ᱚᱠᱟ ᱯᱷᱩᱨᱛᱤ ᱛᱟᱦᱮᱱ ᱦᱚᱲᱢᱚ ᱨᱮ, ᱚᱱᱟ ᱯᱷᱩᱨᱛᱤ ᱫᱚ ᱪᱟᱵᱟᱜᱼᱟ᱾ ᱪᱮᱫᱟᱜ ᱛᱮ? ᱟᱢᱟᱜ ᱦᱚᱲᱢᱚ ᱨᱮ ᱮᱱᱟᱨᱡᱤ ᱡᱚᱛᱚ ᱪᱟᱵᱟᱜᱼᱟ᱾ ᱚᱠᱟ ᱟᱢᱨᱮ ᱫᱟᱲᱮ ᱥᱚᱠᱛᱤ ᱢᱮᱱᱟᱜ, ᱚᱱᱟ ᱫᱚ ᱜᱷᱟᱴᱟᱜᱼᱟ᱾ ᱪᱮᱫᱟᱜ ᱛᱮ ᱮᱱᱦᱤᱞᱳᱜ ᱟᱢ ᱵᱟᱢ ᱡᱚᱢ ᱠᱟᱜᱼᱟ, ᱟᱨ ᱵᱟᱢ ᱡᱚᱢ ᱠᱟᱜ ᱤᱭᱟᱹᱛᱮ ᱦᱚᱲᱢᱚ ᱫᱚ ᱵᱟᱭ ᱠᱟᱹᱢᱤᱭᱮᱫᱟ᱾ ᱚᱱᱠᱟ ᱠᱟᱱ ᱜᱮᱭᱟ ᱟᱛᱢᱤᱠ ᱡᱚᱢᱟᱜ᱾ ᱟᱫᱚ ᱟᱛᱢᱤᱠ ᱡᱚᱢᱟᱜ ᱫᱚ ᱛᱮᱦᱮᱧ ᱪᱮᱫ? ᱢᱮᱛᱟᱜ ᱢᱮ ᱤᱥᱥᱚᱨ ᱵᱟᱵᱟᱣᱟᱜ ᱠᱟᱛᱷᱟ᱾ ᱱᱚᱜᱼᱚᱭ ᱛᱮᱦᱮᱧ ᱚᱠᱟ ᱫᱚ ᱥᱚᱥᱛᱚᱨ ᱯᱟᱲᱦᱟᱣ ᱠᱟᱛᱮ ᱟᱵᱚ ᱵᱚᱱ ᱵᱟᱰᱟᱭ ᱫᱟᱲᱮᱭᱟᱜ ᱠᱟᱱ, ᱱᱚᱣᱟ ᱵᱷᱤᱰᱤᱭᱳ ᱠᱚ ᱧᱮᱞ ᱠᱟᱛᱮ, ᱥᱚᱥᱛᱚᱨ ᱯᱟᱲᱦᱟᱣ ᱠᱟᱛᱮ, ᱟᱵᱚ ᱟᱵᱚᱣᱟᱜ ᱢᱚᱱ ᱨᱮ ᱚᱱᱟ ᱵᱚᱱ ᱫᱚᱦᱚᱭᱮᱫᱟ, ᱱᱚᱣᱟ ᱫᱚ ᱟᱵᱚᱣᱟᱜ ᱟᱛᱢᱤᱠ ᱡᱤᱭᱚᱱ ᱨᱮ ᱫᱟᱲᱮ ᱥᱚᱠᱛᱤ ᱵᱚᱱ ᱡᱟᱨᱣᱟ ᱡᱚᱝ ᱠᱟᱱᱟ᱾ ᱟᱫᱚ ᱱᱚᱣᱟ ᱟᱵᱚ ᱞᱟᱹᱜᱤᱫ, ᱱᱚᱣᱟ ᱫᱷᱚᱨᱚᱢ ᱰᱟᱦᱟᱨ ᱨᱮ ᱛᱟᱲᱟᱢ ᱞᱟᱹᱜᱤᱫ ᱫᱚ ᱟᱹᱰᱤ ᱡᱟᱹᱨᱩᱲᱟᱜ ᱠᱟᱱᱟ᱾ ᱢᱤᱫ ᱫᱤᱱ ᱚᱠᱟ ᱦᱤᱞᱳᱜ ᱱᱚᱣᱟ ᱫᱷᱟᱹᱨᱛᱤ ᱟᱵᱚ ᱵᱚᱱ ᱵᱟᱹᱜᱤᱭᱟ, ᱛᱚ ᱤᱥᱥᱚᱨ ᱵᱟᱵᱟ ᱫᱚ ᱟᱵᱚ ᱴᱷᱮᱡ ᱩᱱᱤᱭᱟᱜ ᱠᱟᱛᱷᱟ ᱠᱚ ᱛᱮᱦᱮᱧ ᱛᱤᱱᱟᱹᱜ ᱢᱮᱱᱟᱜᱼᱟ, ᱚᱱᱟᱜᱮ ᱚᱸᱰᱮᱭ ᱧᱮᱞᱟ᱾ ᱪᱤᱠᱤ ᱥᱟᱹᱨᱤᱜᱮ ᱤᱥᱥᱚᱨᱟᱜ ᱠᱟᱛᱷᱟ ᱠᱚ, ᱩᱱᱤᱭᱟᱜ ᱠᱟᱛᱷᱟ ᱠᱚ ᱥᱮᱨᱢᱟ ᱵᱟᱵᱟ ᱚᱸᱰᱮᱭ ᱧᱮᱞᱟ ᱡᱮ ᱠᱤ ᱟᱭᱢᱟ ᱩᱛᱟᱹᱨ ᱤᱧᱟᱹᱜ ᱠᱟᱛᱷᱟ ᱠᱚ ᱱᱩᱭ ᱵᱤᱥᱣᱟᱹᱥᱤ ᱨᱮᱫᱚ ᱢᱮᱱᱟᱜᱼᱟ᱾ ᱟᱢᱟᱜ ᱡᱤᱭᱚᱱ ᱨᱮ ᱟᱢ 27 ᱥᱟᱞ ᱨᱮ ᱟᱹᱰᱤ ᱟᱭᱢᱟ ᱵᱚᱪᱷᱚᱨ, 25 ᱵᱚᱪᱷᱚᱨ ᱫᱚ ᱵᱟᱭᱵᱮᱞ ᱯᱟᱲᱦᱟᱣ ᱛᱮᱜᱮ ᱟᱢᱮᱢ ᱯᱟᱨᱚᱢ ᱠᱟᱜ ᱛᱟᱢᱟ᱾ ᱡᱟᱦᱟᱸᱭ ᱫᱚ 40 ᱵᱚᱪᱷᱚᱨ, ᱡᱟᱦᱟᱸᱭ ᱫᱚ 60 ᱵᱚᱪᱷᱚᱨ ᱵᱟᱭᱵᱮᱞ ᱨᱮᱭᱟᱜ ᱠᱟᱛᱷᱟ ᱟᱸᱡᱚᱢ ᱟᱸᱡᱚᱢ ᱛᱮ, ᱟᱸᱡᱚᱢ ᱟᱸᱡᱚᱢ ᱛᱮ ᱩᱱᱤᱭᱟᱜ ᱡᱤᱭᱚᱱ ᱨᱮᱫᱚ ᱟᱭᱢᱟ ᱩᱛᱟᱹᱨ ᱡᱟᱨᱣᱟ ᱟᱠᱟᱱᱟ᱾ ᱩᱱᱤᱭᱟᱜ ᱠᱟᱛᱷᱟ ᱠᱚ ᱟᱭᱢᱟ ᱢᱚᱱ ᱚᱱᱛᱚᱨ ᱨᱮ ᱡᱟᱨᱣᱟ ᱟᱠᱟᱱᱟ᱾ ᱟᱨ ᱚᱱᱟ ᱞᱮᱠᱟᱭ ᱛᱟᱲᱟᱢ ᱠᱟᱜ, ᱚᱱᱟ ᱞᱮᱠᱟᱭ ᱪᱟᱞᱟᱣ ᱠᱟᱱᱟ, ᱚᱱᱟᱜᱮ ᱤᱥᱥᱚᱨ ᱵᱟᱵᱟ ᱫᱚᱭ ᱧᱮᱞᱟ᱾ ᱚᱱᱟ ᱤᱭᱟᱹᱛᱮ ᱛᱮᱦᱮᱧ ᱟᱵᱚᱨᱮᱱ ᱤᱥᱥᱚᱨ ᱵᱟᱵᱟᱣᱟᱜ ᱯᱚᱱᱛᱷᱟ ᱛᱮᱫ ᱫᱚ ᱟᱹᱰᱤ ᱢᱟᱨᱟᱝ ᱜᱮᱭᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱟᱸᱡᱚᱢᱟ, ᱥᱮ ᱩᱱᱤᱭᱟᱜ ᱠᱟᱛᱷᱟ ᱵᱚᱱ ᱟᱸᱡᱚᱢᱟ, ᱛᱮᱦᱮᱧ ᱟᱵᱚ ᱞᱟᱹᱜᱤᱫ ᱪᱮᱫ ᱩᱱᱤᱭ ᱢᱮᱱᱫᱟ, ᱥᱮ ᱥᱚᱥᱛᱚᱨ ᱨᱮᱭᱟᱜ ᱚᱱᱟ ᱠᱟᱛᱷᱟ ᱫᱚ ᱟᱵᱚᱣᱟᱜ ᱡᱤᱭᱚᱱ ᱞᱟᱹᱜᱤᱫ ᱪᱮᱫ ᱡᱚᱥ ᱛᱮᱫ ᱢᱮᱱᱟᱜᱼᱟ᱾ ᱟᱫᱚ ᱱᱤᱭᱟᱹ ᱞᱟᱦᱟᱨᱤᱧ ᱞᱟᱹᱭ ᱠᱮᱭᱟ, ᱡᱩᱫᱤ ᱟᱞᱮᱭᱟᱜ ᱱᱚᱣᱟ ᱠᱚᱭᱡᱚᱝ ᱴᱤᱢ, ᱚᱠᱟ ᱫᱚ 24 ᱜᱷᱚᱱᱴᱟ ᱠᱚᱭᱡᱚᱝ ᱦᱩᱭᱩᱜ ᱠᱟᱱ, ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱠᱟᱢ, ᱡᱮᱢᱚᱱ ᱱᱚᱣᱟ ᱴᱤᱢ ᱨᱮ ᱟᱢ ᱞᱟᱹᱜᱤᱫ ᱦᱚᱸᱞᱮ ᱠᱚᱭᱡᱚᱝ, ᱟᱨ ᱟᱢ ᱦᱚᱸ ᱤᱥᱚᱨᱟᱜ ᱚᱱᱟ ᱢᱟᱨᱟᱝ ᱵᱟᱧᱪᱟᱣ ᱛᱮᱫ ᱫᱚ ᱟᱢᱮᱢ ᱟᱴᱠᱟᱨ ᱫᱟᱲᱮᱭᱟᱜᱼᱟ, ᱟᱨ ᱟᱢᱟᱜ ᱡᱤᱭᱚᱱ ᱦᱚᱸ ᱜᱩᱦᱟᱣ ᱨᱮᱭᱟᱜ ᱡᱤᱭᱚᱱ ᱦᱩᱭᱩᱜ᱾ ᱟᱢᱟᱜ ᱜᱩᱦᱟ ᱟᱸᱡᱚᱢ ᱠᱟᱛᱮ ᱮᱴᱟᱜ ᱵᱚᱭᱦᱟ ᱢᱤᱥᱨᱟ ᱦᱚᱸ ᱠᱚ ᱵᱤᱥᱣᱟᱹᱥᱚᱜ ᱟᱨ ᱩᱱᱠᱩ ᱦᱚᱸ ᱵᱟᱧᱪᱟᱣ ᱠᱚ ᱧᱟᱢ᱾ ᱵᱟᱭᱵᱮᱞ ᱨᱮᱭᱟᱜ ᱢᱤᱫᱴᱮᱡ ᱠᱟᱹᱞᱤ ᱨᱮ ᱟᱵᱚᱭ ᱢᱮᱛᱟᱣ ᱵᱚᱱ ᱠᱟᱱᱟ, ᱚᱱᱟ ᱫᱚᱵᱚᱱ ᱧᱟᱢᱟ ᱥᱮᱨᱮᱧ ᱠᱚ ᱯᱩᱛᱷᱤ 66 ᱦᱟᱹᱴᱤᱧ ᱟᱨ ᱯᱟᱲᱦᱟᱣ ᱛᱮᱫ ᱫᱚ 8 ᱠᱟᱹᱞᱤ, 8 ᱟᱨ 9 ᱠᱟᱹᱞᱤ᱾ ᱚᱸᱰᱮ ᱚᱞ ᱠᱟᱱᱟ, "हे देश देश के लोगों, हमारे परमेश्वर को धन्य कहो और उसकी स्तुति में राग उठाओ।" ᱢᱮᱱᱫᱟᱭ, ᱮ ᱫᱤᱥᱚᱢ ᱫᱤᱥᱚᱢ ᱨᱮᱱ ᱦᱚᱲ, ᱟᱵᱚᱨᱮᱱ ᱤᱥᱥᱚᱨ ᱥᱟᱨᱦᱟᱣᱮ ᱯᱮ᱾ ᱟᱨ ᱩᱱᱤ ᱥᱟᱨᱦᱟᱣᱮ ᱞᱟᱹᱜᱤᱫ ᱢᱤᱫᱴᱮᱡ ᱨᱟᱹᱲ, ᱚᱱᱟ ᱨᱟᱹᱲ ᱵᱮᱱᱟᱣ ᱨᱟᱠᱟᱵ ᱢᱮ᱾ 9 ᱠᱟᱹᱞᱤ ᱨᱮ ᱢᱮᱱᱫᱟ, "जो हमको जीवित रखता है और हमारे पाँव को टलने नहीं देता।" ᱚᱠᱚᱭ ᱫᱚ ᱟᱵᱚᱭ ᱡᱤᱣᱮᱫ ᱮ ᱫᱚᱦᱚ ᱟᱠᱟᱫ ᱵᱚᱱ ᱱᱚᱣᱟ ᱫᱷᱟᱹᱨᱛᱤ ᱨᱮ, ᱟᱵᱚᱣᱟᱜ ᱡᱟᱸᱜᱟ ᱫᱚ ᱵᱟᱭ ᱞᱮᱸᱡᱮᱫ ᱦᱚᱪᱚ ᱛᱟᱵᱚᱱ ᱠᱟᱱᱟ᱾ ᱛᱚᱵᱮ ᱛᱮᱦᱮᱧ ᱱᱚᱣᱟ ᱠᱟᱹᱞᱤ ᱨᱮ ᱥᱮ ᱱᱚᱣᱟ ᱯᱟᱴ ᱨᱮ ᱟᱵᱚ ᱵᱚᱱ ᱞᱟᱹᱭ ᱦᱚᱪᱚᱜ ᱠᱟᱱᱟ, ᱮ ᱫᱤᱥᱚᱢ ᱫᱤᱥᱚᱢ ᱨᱮᱱ ᱦᱚᱲ, ᱮᱠᱮᱱ ᱵᱷᱟᱨᱚᱛ ᱫᱤᱥᱚᱢ ᱨᱮᱱ ᱫᱚ ᱵᱟᱝ, ᱫᱤᱥᱚᱢ ᱫᱤᱥᱚᱢ ᱨᱮᱱ, ᱡᱚᱛᱚ ᱫᱤᱥᱚᱢ ᱨᱮᱱ, ᱡᱚᱛᱚ ᱡᱟᱹᱛ ᱨᱮᱱ, ᱡᱚᱛᱚ ᱯᱟᱹᱨᱥᱤ ᱨᱚᱨᱚᱲ ᱠᱚ, ᱡᱚᱛᱚ ᱨᱚᱠᱚᱢᱟᱜ ᱡᱚᱡᱚᱢ ᱠᱚ, ᱡᱚᱛᱚ ᱨᱚᱠᱚᱢᱟᱜ ᱠᱟᱛᱷᱟ ᱵᱩᱡᱷᱟᱹᱣ ᱠᱚ, ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ᱾ ᱟᱨ ᱩᱱᱤ ᱫᱮᱣᱟ ᱥᱮᱣᱟ ᱨᱮ ᱢᱮᱱᱫᱟᱭ, ᱨᱟᱹᱲ, ᱨᱟᱹᱲ ᱵᱮᱱᱟᱣ ᱨᱟᱠᱟᱵ ᱢᱮ ᱛᱮᱦᱮᱧ᱾ ᱪᱮᱫ ᱞᱮᱠᱟ ᱡᱟᱦᱟᱱᱟᱜ ᱵᱚᱱ ᱥᱮᱨᱮᱧ ᱫᱟ, ᱟᱫᱚᱢ ᱠᱚᱫᱚ ᱟᱹᱰᱤ ᱢᱚᱡᱽ ᱨᱟᱹᱲ ᱛᱟᱠᱚ, ᱟᱹᱰᱤ ᱢᱚᱡᱽ ᱠᱚ ᱨᱟᱹᱲᱟ᱾ ᱤᱱᱟᱹ ᱥᱮᱨᱮᱧ ᱜᱮ ᱢᱤᱫᱴᱮᱡ ᱫᱚ ᱢᱚᱡᱽ ᱛᱮᱭ ᱨᱟᱹᱲ ᱫᱟᱲᱮᱭᱟᱜ ᱠᱟᱱᱟ, ᱢᱤᱫᱴᱮᱡ ᱫᱚ ᱵᱟᱭ ᱨᱟᱹᱲ ᱦᱚᱪᱚ ᱫᱟᱲᱮᱭᱟᱜ ᱠᱟᱱᱟ᱾ ᱢᱮᱱᱫᱟᱭ, ᱛᱮᱦᱮᱧ ᱤᱥᱥᱚᱨ ᱫᱮᱣᱟ ᱥᱮᱣᱟ ᱨᱮ ᱚᱱᱟ ᱨᱟᱹᱲ ᱵᱮᱱᱟᱣ ᱨᱟᱠᱟᱵ ᱢᱮ᱾ ᱟᱫᱚ ᱱᱚᱰᱮ ᱯᱷᱮᱱ ᱠᱟᱛᱷᱟ ᱫᱷᱟᱨᱟ ᱛᱮ ᱱᱚᱣᱟ ᱥᱚᱵᱫ ᱫᱚ ᱚᱞ ᱠᱟᱱᱟ᱾ ᱚᱱᱟ ᱨᱟᱹᱲ ᱛᱮᱦᱮᱧ ᱤᱥᱥᱚᱨ ᱫᱮᱣᱟ ᱥᱮᱣᱟ ᱨᱮ ᱟᱢ ᱢᱤᱫᱴᱮᱡ ᱨᱟᱹᱲ ᱵᱮᱱᱟᱣ ᱢᱮ᱾ ᱛᱚᱵᱮ ᱪᱮᱫ ᱞᱮᱠᱟ ᱫᱷᱟᱨᱟ ᱛᱮ? ᱡᱩᱫᱤ ᱤᱥᱥᱚᱨ ᱟᱭᱟᱜ ᱠᱟᱛᱷᱟ ᱠᱚ ᱟᱸᱡᱚᱢᱮᱫ ᱛᱟᱭᱟᱢ, ᱟᱭᱟᱜ ᱠᱟᱛᱷᱟ ᱠᱚ ᱟᱸᱡᱚᱢ ᱠᱟᱛᱮᱢ ᱠᱚᱭ ᱡᱚᱝ ᱫᱟ, ᱟᱭᱟᱜ ᱠᱟᱛᱷᱟ ᱠᱚ ᱢᱤᱫ ᱮᱴᱟᱜ ᱠᱚ ᱟᱢᱮᱢ ᱞᱟᱹᱭ ᱠᱚ ᱠᱟᱱᱟ, ᱟᱭᱟᱜ ᱠᱟᱛᱷᱟ ᱠᱚ ᱯᱟᱲᱦᱟᱣ ᱠᱟᱛᱮ ᱡᱚᱛᱚ ᱦᱚᱲ ᱯᱮ ᱚᱱᱟ ᱟᱯᱮ ᱯᱮ ᱵᱟᱰᱟᱭ ᱫᱟ, ᱟᱨ ᱟᱯᱮᱭᱟᱜ ᱜᱷᱟᱨᱚᱸᱡᱽ ᱨᱮ ᱡᱚᱛᱚ ᱦᱚᱲ ᱥᱚᱢᱟᱱ ᱥᱚᱢᱟᱱ ᱩᱱᱤᱭᱟᱜ ᱠᱟᱛᱷᱟ ᱠᱚᱯᱮ ᱟᱸᱡᱚᱢ ᱫᱟ, ᱚᱱᱠᱟ ᱯᱮ ᱛᱟᱲᱟᱢ ᱫᱟ, ᱟᱨ ᱩᱱᱤ ᱯᱮ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱛᱚᱵᱮ ᱤᱥᱥᱚᱨ ᱫᱮᱣᱟ ᱥᱮᱣᱟ ᱨᱮ ᱢᱤᱫᱴᱮᱡ ᱨᱟᱹᱲ ᱠᱟᱱᱟ ᱱᱚᱣᱟ ᱫᱚ᱾ ᱨᱟᱹᱲ ᱟᱹᱰᱤ ᱢᱚᱡᱽ ᱛᱮ ᱚᱱᱟ ᱫᱮᱣᱟ ᱥᱮᱣᱟ ᱨᱮᱢ ᱨᱟᱹᱲᱮᱢ ᱵᱮᱱᱟᱣ ᱨᱟᱠᱟᱵ ᱫᱟ ᱛᱮᱦᱮᱧ᱾ ᱟᱨ ᱛᱮᱦᱮᱧ ᱤᱥᱚᱨᱟᱜ ᱠᱟᱛᱷᱟᱢ ᱟᱸᱡᱚᱢᱮᱫ ᱠᱟᱱ ᱜᱮᱭᱟ, ᱢᱮᱱᱠᱷᱟᱱ ᱵᱟᱢ ᱪᱟᱞᱟᱜ ᱠᱟᱱᱟ ᱚᱱᱠᱟ᱾ ᱯᱟᱲᱦᱟᱣᱮᱫ ᱠᱟᱱ ᱜᱮᱭᱟᱢ, ᱢᱮᱱᱠᱷᱟᱱ ᱚᱱᱟ ᱦᱤᱲᱤᱧ ᱫᱟᱢ ᱟᱢ ᱫᱚ᱾ ᱟᱢᱨᱮᱱ ᱜᱤᱫᱽᱨᱟᱹ ᱠᱚᱦᱚᱸ ᱟᱢᱟᱜ ᱠᱟᱛᱷᱟ ᱟᱢᱮᱢ ᱢᱮᱛᱟᱣ ᱠᱚ ᱠᱟᱱ ᱜᱮᱭᱟ, ᱤᱥᱚᱨᱟᱜ ᱠᱟᱛᱷᱟ ᱡᱮᱢᱚᱱ ᱠᱚ ᱪᱮᱫ ᱟᱨ ᱚᱱᱠᱟ ᱠᱚ ᱪᱟᱞᱟᱜ, ᱢᱮᱱᱠᱷᱟᱱ ᱚᱱᱠᱟ ᱵᱟᱝ ᱦᱩᱭᱩᱜ ᱠᱟᱱᱟ᱾ ᱛᱚᱵᱮ ᱚᱱᱟ ᱨᱟᱹᱲ ᱫᱚ ᱵᱟᱝ ᱦᱩᱭᱩᱜ ᱠᱟᱱᱟ ᱟᱢᱟᱜ ᱜᱷᱟᱨᱚᱸᱡᱽ ᱥᱮᱫ ᱠᱷᱚᱱ ᱫᱚ᱾ ᱚᱱᱟ ᱨᱟᱹᱲ ᱫᱚ ᱵᱟᱝ ᱵᱮᱱᱟᱜ ᱠᱟᱱᱟ᱾ ᱚᱱᱮ ᱢᱤᱫᱴᱮᱡ ᱟᱹᱰᱤ ᱢᱚᱡᱽ ᱮ ᱨᱟᱹᱲ, ᱟᱨ ᱢᱤᱫᱴᱮᱡ ᱫᱚ ᱮᱠᱫᱚᱢ ᱡᱟᱦᱟᱸ ᱞᱮᱠᱟ, ᱛᱚᱵᱮ ᱚᱱᱮ ᱚᱱᱠᱟ ᱞᱮᱠᱟ ᱜᱮ ᱚᱱᱟ ᱦᱚᱸ ᱦᱩᱭᱩᱜ ᱠᱟᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱢᱟᱹᱥᱤ ᱡᱤᱭᱚᱱ ᱨᱮ, ᱱᱚᱣᱟ ᱠᱷᱨᱤᱥᱴᱟᱱ ᱵᱤᱥᱣᱟᱹᱥᱤ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱫᱮᱞᱟ ᱤᱥᱚᱨ ᱫᱮᱣᱟ ᱥᱮᱣᱟ ᱞᱟᱹᱜᱤᱫ ᱵᱚᱱ ᱨᱟᱹᱲᱟ᱾ ᱢᱚᱡᱽ ᱫᱮᱣᱟ ᱥᱮᱣᱟ ᱛᱮ, ᱩᱱᱤᱭᱟᱜ ᱠᱟᱛᱷᱟ ᱠᱚ ᱫᱤᱥᱟᱹᱭ ᱛᱮ, ᱟᱛᱢᱤᱠ ᱡᱚᱢᱟᱜ ᱠᱚ ᱟᱯᱱᱟᱨ ᱟᱸᱜᱚᱪ ᱛᱮ, ᱟᱨ ᱚᱱᱠᱟ ᱱᱚᱣᱟ ᱫᱷᱟᱹᱨᱛᱤ ᱛᱟᱲᱟᱢ ᱴᱩᱰᱟᱹᱝ ᱛᱮ, ᱜᱤᱨᱡᱟᱹ ᱫᱮᱣᱟ ᱥᱮᱣᱟ ᱥᱮᱫ ᱞᱮᱠᱟᱛᱮ, ᱟᱵᱚᱣᱟᱜ ᱜᱩᱦᱟ ᱠᱚ ᱥᱮᱫ ᱞᱮᱠᱟᱛᱮ ᱫᱮᱞᱟ ᱵᱚᱱ ᱨᱟᱹᱲᱟ᱾ ᱟᱨ ᱱᱚᱣᱟ ᱨᱟᱹᱲ ᱛᱮ ᱡᱮᱢᱚᱱ ᱤᱥᱚᱨᱟᱜ ᱥᱮᱣᱟ ᱦᱩᱭᱩᱜ, ᱤᱥᱚᱨᱟᱜ ᱢᱚᱦᱤᱢᱟ ᱦᱩᱭᱩᱜ᱾ ᱪᱮᱫᱟᱜ ᱛᱮ ᱩᱱᱤ ᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱟᱵᱚᱭ ᱡᱤᱣᱮᱫ ᱮ ᱫᱚᱦᱚ ᱟᱠᱟᱫ ᱵᱚᱱᱟ᱾ ᱪᱮᱫ ᱞᱮᱠᱟᱛᱮ? ᱟᱫᱚᱢ ᱦᱩᱫᱤᱥᱟ, ᱪᱮᱫ ᱞᱮᱠᱟᱛᱮ ᱡᱤᱣᱮᱫ ᱠᱟᱱᱟ? ᱤᱧ ᱛᱤᱧ ᱴᱩᱰᱟᱹᱝ ᱠᱟᱱᱟ ᱱᱚᱣᱟ ᱫᱷᱟᱹᱨᱛᱤ, ᱪᱮᱫ ᱞᱮᱠᱟᱛᱮ ᱩᱱᱤ ᱫᱚᱭ ᱡᱤᱣᱮᱫ ᱠᱟᱫᱤᱧᱟ? ᱟᱹᱰᱤ ᱟᱭᱢᱟ ᱩᱛᱟᱹᱨ ᱱᱚᱝᱠᱟ ᱛᱮᱦᱮᱧ ᱢᱮᱱᱟᱜ ᱠᱚᱣᱟ, ᱪᱤᱠᱟᱹᱛᱮ ᱩᱱᱤ ᱫᱚ ᱤᱧᱮ ᱡᱤᱣᱮᱫ ᱫᱚᱦᱚ ᱠᱟᱫᱤᱧᱟ? ᱤᱧ ᱛᱮᱜᱮ ᱪᱚ ᱢᱤᱱᱟᱹᱧ ᱱᱤᱛᱚᱜ᱾ ᱡᱚᱛᱚᱣᱟᱜ ᱫᱚ ᱛᱮᱦᱮᱧ ᱟᱢ ᱫᱷᱟᱹᱨᱛᱤ ᱨᱮ ᱚᱠᱟ ᱡᱚᱢᱮᱢ ᱧᱟᱢ ᱮᱫᱟ, ᱚᱱᱟ ᱫᱚ ᱤᱥᱚᱨ ᱜᱮᱭ ᱥᱤᱨᱡᱟᱹᱣ ᱟᱠᱟᱫᱼᱟ᱾ ᱫᱷᱟᱹᱨᱛᱤ ᱨᱮ ᱱᱚᱜᱼᱚᱭ ᱦᱟᱨᱮᱠ ᱥᱮᱠᱮᱱᱰ ᱥᱮᱠᱮᱱᱰ ᱟᱢᱮᱢ ᱥᱟᱦᱮᱸᱫ ᱮᱫᱟ, ᱱᱚᱣᱟ ᱥᱟᱦᱮᱸᱫ ᱦᱚᱸ ᱤᱥᱚᱨᱟᱜ ᱥᱤᱨᱡᱟᱹᱣ ᱠᱟᱱᱟ᱾ ᱟᱫᱚ ᱩᱱᱤᱭᱟᱜ ᱫᱟᱭᱟ ᱠᱟᱱ ᱜᱮᱭᱟ ᱱᱚᱣᱟ ᱫᱚ, ᱡᱮ ᱠᱤ ᱟᱢ ᱯᱷᱤᱨᱤ ᱛᱮ ᱛᱮᱦᱮᱧ ᱥᱟᱦᱮᱸᱫ ᱮᱢ ᱧᱟᱢ ᱮᱫᱟ᱾ ᱟᱨ ᱱᱚᱣᱟ ᱨᱮᱦᱚᱸ ᱡᱩᱫᱤ ᱚᱱᱟ ᱴᱮᱠᱥ ᱞᱟᱜᱟᱣ ᱞᱮᱱᱠᱷᱟᱡ, ᱪᱮᱫ ᱞᱮᱠᱟ ᱛᱮᱦᱮᱧ ᱯᱨᱚᱛᱮᱠ ᱫᱤᱥᱚᱢ ᱨᱮᱱ ᱥᱚᱨᱠᱟᱨ ᱠᱚ ᱪᱟᱞᱟᱣ ᱵᱮᱱᱟᱣ ᱠᱚ, ᱚᱠᱟ ᱫᱚ ᱡᱟᱦᱟᱱᱟᱜ ᱡᱤᱱᱤᱥ ᱟᱢᱮᱢ ᱦᱟᱛᱟᱣ ᱠᱟᱱ ᱠᱷᱟᱡ GST ᱠᱟᱴᱟᱜ ᱠᱟᱱᱟ, ᱴᱮᱠᱥ ᱮᱢᱚᱜ ᱦᱩᱭᱩᱜ ᱠᱟᱱᱟ᱾ ᱜᱟᱹᱰᱤ ᱢᱤᱫᱴᱮᱢ ᱦᱟᱛᱟᱣᱮᱫ ᱠᱟᱱ ᱠᱷᱟᱡ ᱚᱱᱟᱨᱮ ᱴᱮᱠᱥ ᱞᱟᱜᱟᱣᱟᱢ ᱠᱟᱱᱟ, ᱨᱳᱰ ᱴᱮᱠᱥ ᱟᱢ ᱞᱟᱜᱟᱣᱟᱢ ᱠᱟᱱᱟ᱾ ᱵᱤᱡᱽᱞᱤ ᱟᱢᱮᱢ ᱠᱟᱱᱮᱠᱥᱚᱱ ᱫᱟ ᱚᱲᱟᱜ ᱨᱮ, ᱚᱱᱟᱨᱮ ᱴᱮᱠᱥ ᱮᱢᱚᱜ ᱦᱩᱭᱩᱜ ᱠᱟᱱᱟ, ᱚᱱᱟᱨᱮ ᱵᱤᱞ ᱟᱢᱮᱢ ᱮᱢᱚᱜ ᱠᱟᱱᱟ, ᱛᱚᱵᱮ ᱟᱹᱱᱤᱡ ᱟᱢ ᱚᱱᱟᱢ ᱧᱟᱢ ᱫᱟ, ᱫᱟᱢ ᱮᱢᱚᱜ ᱦᱩᱭᱩᱜ ᱠᱟᱱ ᱛᱟᱢᱟ᱾ ᱡᱩᱫᱤ ᱤᱥᱚᱨ ᱵᱟᱵᱟ ᱛᱮᱦᱮᱧ ᱟᱭᱟᱜ ᱴᱮᱠᱥ ᱟᱵᱚ ᱴᱷᱮᱡ ᱠᱷᱚᱡ ᱮ ᱦᱟᱛᱟᱣ, ᱥᱟᱦᱮᱸᱫ ᱨᱮᱭᱟᱜ ᱡᱩᱫᱤ ᱵᱤᱞ ᱮᱢ ᱦᱩᱭ ᱞᱮᱱ ᱠᱷᱟᱡ, ᱟᱹᱰᱤ ᱪᱤᱞᱤ ᱢᱟᱱᱣᱟ ᱜᱮ ᱛᱮᱦᱮᱧ ᱱᱚᱣᱟ ᱫᱷᱟᱹᱨᱛᱤ ᱨᱮ ᱵᱟᱵᱚᱱ ᱛᱟᱦᱮᱸ ᱫᱟᱲᱮ ᱠᱚᱜᱼᱟ, ᱟᱨ ᱡᱚᱛᱚ ᱠᱚ ᱜᱚᱡ ᱜᱟᱸᱰᱟᱣ ᱪᱟᱵᱟ ᱠᱚᱜᱼᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱤᱥᱥᱚᱨ ᱵᱟᱵᱟ, ᱟᱢ ᱠᱟᱹᱭ ᱨᱮᱭᱟᱜ ᱦᱚᱨ ᱨᱮ ᱛᱮᱦᱮᱧ ᱢᱮᱱᱟᱢ ᱨᱮᱦᱚᱸ ᱟᱢ ᱯᱷᱤᱨᱤ ᱛᱮᱢ ᱥᱟᱦᱮᱸᱫ ᱫᱟ᱾ ᱵᱮᱫᱷᱚᱨᱚᱢ ᱨᱮ ᱛᱮᱦᱮᱧ ᱢᱮᱱᱟᱢ ᱨᱮᱦᱚᱸ ᱟᱢ ᱯᱷᱤᱨᱤ ᱛᱮᱢ ᱥᱟᱦᱮᱸᱫ ᱫᱟ᱾ ᱟᱨ ᱮᱱᱦᱚᱸ ᱟᱢᱮ ᱫᱟᱭᱟᱣ ᱟᱠᱟᱫ ᱢᱮᱭᱟ᱾ ᱚᱱᱟ ᱤᱭᱟᱹᱛᱮ ᱫᱮᱞᱟ ᱛᱮᱦᱮᱧ ᱩᱱᱤᱭᱟᱜ ᱠᱟᱛᱷᱟ ᱠᱚ ᱟᱸᱡᱚᱢ ᱠᱟᱛᱮ ᱩᱱᱤ ᱥᱮᱫ ᱨᱩᱣᱟᱹᱲ ᱢᱮ᱾ ᱟᱨ ᱢᱤᱫ ᱫᱚᱢ ᱜᱩᱱᱢᱟᱱᱟᱣ ᱰᱚᱵᱚᱜ ᱡᱚᱦᱟᱨ ᱞᱟᱜᱟᱣᱟᱭ ᱢᱮ᱾ ᱟᱨ ᱢᱟ ᱩᱱᱤᱭᱟᱜ ᱵᱷᱚᱨ ᱠᱚ ᱛᱮᱦᱮᱧ ᱟᱛᱟᱝ ᱞᱟᱹᱜᱤᱫ ᱥᱟᱯᱲᱟᱣ ᱟᱠᱟᱱ ᱛᱟᱦᱮᱱ ᱢᱮ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ ᱟᱨ ᱩᱱᱤᱭᱟᱜ ᱠᱟᱛᱷᱟ ᱠᱚ ᱟᱨᱦᱚᱸ ᱵᱚᱱ ᱪᱮᱫᱟ ᱟᱨ ᱡᱟᱢᱟᱲ ᱠᱟᱱ ᱵᱚᱱ ᱛᱟᱦᱮᱱᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱴᱤᱢ ᱥᱮᱫ ᱠᱷᱚᱱ ᱟᱯᱮ ᱡᱚᱛᱚ ᱠᱚ ᱡᱟᱭ ᱢᱟᱹᱥᱤ ᱠᱤ, ᱡᱤᱥᱩ ᱢᱟᱨᱟᱝ᱾